ᱦᱟᱭ ᱜᱟᱛᱮ ᱠᱚ, ᱥᱟᱱᱟᱢ ᱜᱮ ᱡᱚᱦᱟᱨ, ᱥᱮᱛᱟᱜ ᱡᱚᱦᱟᱨ᱾ ᱟᱨ ᱦᱚᱸᱜᱼᱚᱭ ᱱᱤᱛᱚᱜ ᱟᱞᱮ ᱫᱚ ᱵᱷᱳᱭᱨᱚᱵᱠᱩᱱᱰᱚ ᱞᱮ ᱦᱮᱡ ᱟᱠᱟᱱᱟ ᱫᱟᱬᱟᱱ᱾ ᱦᱟᱱᱛᱮ ᱢᱤᱫ ᱜᱷᱟᱹᱲᱤ ᱢᱮᱱᱛᱮ ᱞᱮ ᱦᱮᱡ ᱞᱮᱱᱟ, ᱟᱫᱚ ᱚᱱᱛᱮ ᱞᱮ ᱯᱟᱨᱚᱢ ᱦᱮᱡ ᱟᱠᱟᱱᱟ ᱵᱷᱳᱭᱨᱚᱵᱠᱩᱱᱰᱚ᱾ ᱟᱨ ᱚᱸᱰᱮ ᱫᱚ ᱚᱠᱟ ᱴᱷᱮᱡ ᱦᱚᱸ ᱚᱸᱰᱮ ᱯᱟᱨᱠ ᱦᱮᱱᱟᱜᱼᱟ, ᱚᱸᱰᱮ ᱱᱟᱣᱟ ᱯᱟᱨᱠ ᱠᱚ ᱡᱩᱛ ᱫᱟ, ᱚᱸᱰᱮ ᱞᱮ ᱦᱮᱡ ᱟᱠᱟᱱᱟ᱾ ᱞᱳᱠᱮᱥᱚᱱ ᱟᱹᱰᱤ ᱢᱚᱡᱽ ᱱᱚᱸᱰᱮ ᱫᱚ᱾ ᱚᱸᱰᱮ ᱦᱟᱸᱜ ᱤᱧ ᱩᱫᱩᱜ ᱟᱵᱚᱱᱟ ᱵᱮᱠ ᱠᱮᱢᱮᱨᱟ ᱛᱮ᱾ ᱱᱚᱸᱰᱮ ᱫᱚ ᱱᱚᱜᱼᱚᱭ ᱮᱠᱫᱚᱢ ᱱᱟᱣᱟ ᱯᱟᱨᱠ ᱠᱚ ᱵᱮᱱᱟᱣ ᱮᱫᱟ, ᱟᱨ ᱱᱚᱣᱟ ᱮᱠᱫᱚᱢ ᱵᱷᱤᱰᱤᱭᱳ ᱵᱮᱱᱟᱣ ᱞᱟᱹᱜᱤᱫ ᱦᱚᱸ ᱟᱹᱰᱤ ᱢᱚᱡᱟ ᱡᱟᱭᱜᱟ, ᱮᱠᱫᱚᱢ ᱥᱩᱭᱢᱤᱝ ᱯᱩᱞ ᱠᱚ ᱦᱮᱱᱟᱜᱼᱟ, ᱪᱮᱫ ᱠᱚ ᱡᱚᱛᱚ, ᱥᱟᱶᱛᱮ ᱵᱟᱭᱤᱠ, ᱢᱚᱴᱚᱨ ᱵᱟᱭᱤᱠ, ᱠᱟᱹᱴᱤᱡ ᱜᱟᱹᱰᱤ ᱠᱚ ᱪᱮᱫ ᱠᱚ ᱡᱚᱛᱚ ᱦᱮᱱᱟᱜᱼᱟ ᱮᱠᱫᱚᱢ᱾ ᱱᱚᱸᱰᱮ ᱵᱷᱤᱰᱤᱭᱳ ᱵᱮᱱᱟᱣ ᱦᱚᱸ ᱢᱚᱡᱽ ᱦᱩᱭᱩᱜᱼᱟ, ᱟᱨ ᱥᱮ ᱮᱢᱚᱱ ᱧᱮᱞ ᱵᱟᱲᱟᱭ ᱞᱳᱠᱮᱥᱚᱱ ᱟᱹᱰᱤ ᱵᱟᱛᱨᱟᱣ ᱧᱮᱞᱚᱜ ᱠᱟᱱᱟ᱾ ᱱᱚᱜᱼᱚᱭ ᱧᱮᱞ ᱫᱟᱲᱮᱭᱟᱜᱼᱟ ᱵᱚᱱ ᱱᱚᱸᱰᱮ᱾ ᱱᱚᱜᱼᱚᱭ ᱥᱩᱭᱢᱤᱝ ᱯᱩᱞ ᱨᱮ ᱦᱮᱱᱟᱜ ᱞᱮᱭᱟ᱾ ᱱᱚᱜᱼᱚᱭ ᱱᱚᱣᱟ ᱟᱲᱮ ᱨᱮ ᱱᱚᱜᱼᱚᱭ ᱛᱤᱱᱟᱹᱜ ᱥᱟᱯᱷᱟ ᱫᱟᱜ ᱧᱮᱞᱚᱜ ᱠᱟᱱᱟ, ᱨᱤᱲᱤᱢ, ᱮᱠᱫᱚᱢ ᱨᱤᱲᱤᱢ ᱫᱟᱜ ᱱᱚᱸᱰᱮ ᱧᱮᱞᱚᱜ ᱠᱟᱱᱟ, ᱟᱹᱰᱤ ᱵᱟᱛᱨᱟᱣ ᱮᱠᱫᱚᱢ ᱥᱤᱱᱟᱨᱤ᱾ ᱱᱚᱜᱼᱚᱭ ᱥᱩᱭᱢᱤᱝ ᱯᱩᱞ ᱫᱚ ᱚᱸᱰᱮ ᱮᱠᱫᱚᱢ ᱫᱟᱜ ᱦᱚᱸ ᱟᱹᱰᱤ ᱥᱟᱯᱷᱟ ᱧᱮᱞᱚᱜ ᱠᱟᱱᱟ᱾ ᱟᱨ ᱤᱭᱟᱹ ᱠᱚ, ᱚᱱᱟ ᱤᱭᱟᱹ ᱦᱮᱱᱟᱜᱼᱟ, ᱯᱟᱢ ᱛᱮ ᱯᱷᱩᱞᱟᱹᱣ ᱠᱟᱛᱮ ᱦᱚᱸᱜᱼᱚ ᱱᱚᱣᱟ ᱨᱮᱠᱚ ᱫᱮᱡᱚᱜᱼᱟ ᱦᱟᱸᱜ, ᱦᱚᱸᱜᱼᱚ ᱱᱚᱣᱟ᱾ ᱱᱚᱜᱼᱚ ᱱᱚᱣᱟ ᱨᱮ ᱱᱚᱜᱼᱚᱭ ᱱᱚᱣᱟ ᱜᱤᱫᱽᱨᱟᱹ ᱠᱚ ᱜᱟᱛᱮᱜ ᱥᱮ ᱞᱟᱹᱴᱩ ᱦᱚᱲ ᱦᱟᱱᱮ ᱦᱟᱱᱟᱴᱟᱜ ᱨᱮ ᱦᱩᱭᱩᱜᱼᱟ᱾ ᱱᱤᱭᱟᱹ ᱫᱚ ᱜᱤᱫᱽᱨᱟᱹ᱾ ᱱᱚᱣᱟ ᱟᱹᱰᱤ ᱫᱚ ᱪᱮᱛᱟᱱ ᱧᱚᱜ ᱜᱮᱭᱟ, ᱦᱟᱱᱟ᱾ ᱱᱚᱣᱟ ᱫᱟᱜ ᱦᱚᱸ ᱟᱹᱰᱤ ᱨᱤᱲᱤᱢ ᱧᱮᱞᱚᱜ ᱠᱟᱱᱟ, ᱮᱠᱫᱚᱢ ᱯᱩᱨᱟᱹ ᱵᱷᱤᱛᱨᱤ ᱧᱮᱞᱚᱜ ᱠᱟᱱᱟ᱾ ᱱᱚᱜᱼᱚ ᱱᱚᱣᱟᱴᱟᱜ ᱫᱚ ᱱᱚᱜᱼᱚᱭ ᱜᱤᱫᱽᱨᱟᱹ ᱜᱟᱛᱮᱜ ᱞᱟᱹᱜᱤᱫ ᱱᱚᱸᱰᱮ ᱫᱟᱜ ᱨᱮ ᱰᱟᱹᱵᱽᱨᱟᱹ᱾ ᱦᱮᱸ, ᱱᱤᱭᱟᱹ ᱫᱚ ᱞᱟᱹᱴᱩ ᱦᱚᱲ ᱦᱚᱸ ᱥᱟᱵᱼᱟ, ᱜᱤᱫᱽᱨᱟᱹ ᱦᱚᱸ᱾ ᱱᱚᱸᱰᱮ ᱵᱟᱝ ᱠᱚᱢᱯᱞᱤᱴ ᱠᱟᱱᱟ ᱱᱤᱛᱚᱜ ᱫᱚ, ᱱᱚᱜᱼᱚᱭ ᱠᱟᱹᱢᱤ ᱦᱚᱸ ᱪᱟᱞᱟᱜ ᱠᱟᱱᱟ, ᱱᱚᱸᱰᱮ ᱠᱚ ᱠᱟᱹᱢᱤᱭᱮᱫᱟ᱾ ᱟᱫᱚ ᱱᱤᱭᱟᱹ ᱢᱤᱫ ᱢᱟᱹᱱᱦᱟᱹ ᱥᱮ 2 ᱦᱟᱯᱛᱟ ᱜᱟᱱ ᱵᱷᱤᱛᱨᱤ ᱛᱮᱜᱮ ᱦᱟᱸᱜ ᱥᱟᱹᱛᱟᱹᱜᱼᱟ ᱱᱚᱸᱰᱮ ᱫᱚ᱾ ᱱᱚᱜᱼᱚᱭ ᱱᱚᱸᱰᱮ ᱫᱚ ᱰᱟᱭᱱᱮᱥᱚᱨ ᱠᱟᱱᱟᱭ ᱱᱩᱭ᱾ ᱱᱚᱜᱼᱚᱭ ᱱᱚᱸᱰᱮ ᱦᱮᱱᱟᱜ ᱞᱮᱭᱟ, ᱱᱚᱜᱼᱚᱭ ᱯᱩᱱ ᱦᱚᱲ ᱞᱮ ᱦᱮᱡ ᱠᱟᱱᱟ, ᱱᱚᱸᱰᱮ ᱡᱚᱛᱚ ᱦᱚᱲ ᱦᱮᱱᱟᱜ ᱞᱮᱭᱟ᱾ ᱱᱚᱜᱼᱚᱭ ᱱᱚᱸᱰᱮ ᱰᱟᱭᱱᱮᱥᱚᱨ ᱠᱚ ᱡᱩᱛ ᱠᱟᱫᱮᱭᱟ᱾ ᱱᱩᱭ ᱴᱷᱮᱱ ᱫᱮᱡ ᱫᱟᱲᱮᱭᱟᱜᱼᱟ ᱟᱨᱟᱢ ᱥᱮ᱾ ᱦᱮᱸ᱾ ᱩᱰᱟᱹᱣ ᱞᱮᱱᱠᱷᱟᱱ᱾ ᱱᱩᱭᱟᱜ ᱢᱩᱵᱷᱤᱧ ᱧᱮᱞᱮᱫ ᱠᱟᱱ ᱛᱟᱦᱮᱱᱟ ᱧᱤᱫᱟᱹ᱾ ᱱᱚᱜᱼᱚ ᱱᱚᱸᱰᱮ ᱫᱚ ᱱᱚᱜᱼᱚᱭ ᱫᱮᱡᱚᱜᱼᱟ, ᱚᱸᱰᱮ ᱫᱚ ᱜᱤᱫᱽᱨᱟᱹ ᱜᱟᱛᱮᱜᱼᱟ᱾ ᱢᱟᱥᱮ ᱫᱮᱡᱚᱜ ᱵᱮᱱ ᱢᱤᱫ ᱦᱚᱲ, ᱟᱪᱪᱷᱟ᱾ ᱦᱟᱱᱛᱮ ᱫᱚ ᱢᱟᱱᱮ ᱵᱟᱝ ᱫᱮᱡ ᱫᱟᱲᱮᱭᱟᱜᱼᱟ᱾ ᱱᱚᱜᱼᱚᱭ ᱯᱮ ᱧᱮᱞᱮᱧ ᱠᱟᱱᱟ, ᱦᱟᱱᱟ ᱟᱲᱮ ᱦᱚᱸ, ᱦᱟᱱᱟ ᱟᱲᱮ ᱠᱷᱚᱱ ᱤᱭᱟᱹᱭ ᱢᱮ ᱦᱟᱸᱜ᱾ ᱯᱩᱨᱟᱹ ᱥᱮᱛᱟᱜ ᱥᱮᱛᱟᱜ ᱢᱟᱡᱟ᱾ ᱦᱮᱸ, ᱥᱮᱛᱟᱜ ᱨᱮ ᱮᱠᱫᱚᱢ ᱱᱚᱜᱼᱚᱭ᱾ ᱦᱳᱭ, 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 ᱪᱟᱞᱟᱣ ᱱᱟᱹᱧ᱾ ᱱᱚᱜᱼᱚ ᱱᱚᱣᱟ ᱫᱚ ᱠᱟᱹᱴᱤᱡ ᱜᱤᱫᱽᱨᱟᱹ ᱠᱚ ᱫᱮᱡᱚᱜᱼᱟ᱾ ᱱᱚᱜᱼᱚᱭ ᱦᱟᱱᱟ ᱫᱚ ᱞᱟᱹᱴᱩ ᱦᱚᱲ, ᱱᱚᱜᱼᱚᱭ ᱫᱮᱡ ᱮᱱ ᱛᱟᱞᱮᱭᱟ ᱢᱤᱫᱴᱮᱡ ᱦᱟᱲᱟᱢ ᱧᱚᱜ᱾ ᱟᱨ ᱦᱟᱱᱮ ᱦᱚᱲ ᱫᱮᱡ ᱠᱟᱱᱟᱭ᱾ ᱦᱟᱱᱮ ᱫᱮᱡᱚᱜ ᱠᱟᱱᱟᱭ ᱩᱱᱤᱴᱟᱜ ᱦᱚᱸ᱾ ᱱᱚᱜᱼᱚᱭ ᱤᱧ ᱦᱚᱧ ᱫᱮᱡᱚᱜ ᱠᱟᱱᱟ ᱛᱷᱚᱲᱟ ᱱᱚᱰᱮ ᱫᱮᱡ ᱧᱚᱜ, ᱜᱤᱫᱽᱨᱟᱹ ᱞᱮᱠᱟ ᱠᱷᱮᱞᱳᱰ ᱧᱚᱜᱚᱜ ᱦᱩᱭᱩᱜᱼᱟ, ᱪᱮᱫ ᱞᱮᱠᱟ ᱢᱟᱡᱟ ᱧᱚᱜ ᱟᱹᱭᱠᱟᱹᱜᱼᱟ ᱥᱮ ᱵᱟᱝ ᱪᱚᱴ ᱨᱮ᱾ ᱱᱚᱜᱼᱚᱭ᱾ ᱢᱟᱡᱟ ᱟᱹᱭᱠᱟᱹᱜ ᱠᱟᱱᱟ, ᱢᱟᱡᱟ᱾ Oh my God, ᱟᱹᱰᱤ ᱵᱚᱛᱚᱨ ᱟᱹᱭᱠᱟᱹᱜ ᱠᱟᱱᱟ, ᱟᱹᱰᱤ ᱵᱚᱛᱚᱨ᱾ ᱱᱚᱜᱼᱚᱭ ᱥᱮᱛᱟᱜ ᱥᱮᱛᱟᱜ ᱨᱮ ᱛᱤᱦᱤᱧ ᱢᱟ, ᱢᱟ, ᱨᱮᱰᱤ᱾ ᱵᱮᱥ ᱟᱹᱭᱠᱟᱹᱜ ᱠᱟᱱᱟ᱾ ᱟᱹᱰᱤ ᱵᱚᱛᱚᱨ ᱭᱟ᱾ ᱟᱨ ᱞᱮ ᱫᱮᱡᱚᱜᱼᱟ ᱛᱷᱚᱲᱟ, ᱚᱠᱚᱭᱴᱟᱜ ᱳᱡᱚᱱ ᱰᱷᱮᱨ ᱛᱟᱞᱮᱭᱟ, ᱜᱤᱫᱽᱨᱟᱹ ᱞᱮᱠᱟ ᱜᱟᱛᱮᱜ ᱠᱟᱱᱟ ᱱᱚᱣᱟ ᱫᱚ᱾ ᱢᱟ, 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 ᱩᱥᱟᱹᱨᱟ, ᱩᱥᱟᱹᱨᱟ᱾ ᱚᱸᱰᱮ ᱫᱟᱜ ᱢᱮᱱᱟᱜᱼᱟ, ᱫᱟᱜ ᱢᱮᱱᱟᱜᱼᱟ᱾ ᱫᱟᱜ ᱢᱮᱱᱟᱜᱼᱟ, ᱵᱟᱝ ᱩᱰᱩᱠ ᱠᱟᱱᱟ᱾ ᱢᱟᱡᱟ ᱟᱹᱭᱠᱟᱹᱜ ᱠᱟᱱᱟ᱾ ᱪᱮᱫ ᱞᱮᱠᱟ ᱵᱮᱱ ᱟᱹᱭᱠᱟᱹᱣ ᱫᱟ? ᱢᱟᱡᱟ, ᱟᱹᱰᱤ ᱵᱮᱥ ᱟᱹᱭᱠᱟᱹᱜ ᱠᱟᱱᱟ, ᱟᱹᱰᱤ᱾ ᱯᱩᱨᱟᱹ ᱥᱮᱛᱟᱜ ᱥᱮᱛᱟᱜ ᱨᱮ ᱜᱤᱫᱽᱨᱟᱹ ᱜᱟᱛᱮ᱾ ᱱᱚᱜᱼᱚ ᱱᱩᱭ ᱫᱚ ᱱᱚᱜᱼᱚᱭ ᱵᱟᱭᱟᱨ ᱠᱟᱰᱟ ᱠᱚ ᱡᱩᱛ ᱠᱟᱫᱮᱭᱟ ᱱᱚᱜᱼᱚᱭ᱾ ᱦᱮᱸᱫᱮ ᱜᱮ ᱮᱠᱫᱚᱢ ᱠᱟᱰᱟ ᱠᱟᱱᱟᱭ᱾ ᱪᱮᱫ ᱯᱞᱟᱥᱴᱤᱠ ᱨᱮᱱ ᱥᱮ ᱪᱤᱞᱤ ᱨᱮᱱ ᱠᱟᱱᱟᱭ? ᱟᱹᱰᱤ ᱤᱭᱟᱹ ᱰᱷᱚᱯ ᱰᱷᱚᱯ᱾ ᱠᱩᱠᱩ ᱨᱮ ᱱᱟᱥᱮᱭᱟᱜ ᱢᱟᱡᱟ ᱧᱚᱜ ᱟᱹᱭᱠᱟᱹᱜ ᱠᱟᱱᱟ ᱱᱚᱰᱮ᱾ ᱟᱭ ᱠᱩᱠᱩ ᱠᱚᱨᱮ ᱱᱟᱥᱮᱭᱟᱜ ᱢᱟᱡᱟ ᱧᱚᱜ ᱱᱚᱰᱮ᱾ ᱦᱟᱱᱮ ᱦᱟᱱᱛᱮ ᱫᱚ ᱦᱟᱱᱮ ᱵᱩᱨᱩ ᱦᱮᱱᱟᱜᱼᱟ ᱱᱚᱛᱮ ᱫᱚ᱾ ᱱᱚᱜᱼᱚ ᱱᱚᱰᱮ ᱫᱚ ᱱᱚᱜᱼᱚᱭ ᱦᱟᱹᱛᱤ ᱠᱚ ᱡᱩᱛ ᱠᱟᱫᱮᱭᱟ ᱱᱚᱜᱼᱚ ᱱᱩᱭ ᱫᱚ᱾ ᱱᱚᱜᱼᱚ ᱱᱩᱭ ᱫᱚ ᱦᱟᱹᱛᱤ ᱠᱟᱱᱟᱭ ᱮᱠᱫᱚᱢ᱾ ᱦᱟᱸᱰᱮ ᱫᱚ ᱠᱟᱰᱟ ᱠᱚ ᱡᱩᱛ ᱠᱟᱫᱮᱭᱟ, ᱱᱚᱰᱮ ᱦᱟᱹᱛᱤ᱾ ᱱᱚᱜᱼᱚ ᱱᱚᱰᱮ ᱩᱱᱠᱤᱱ ᱵᱟᱨ ᱦᱚᱲ ᱫᱚᱠᱤᱱ ᱠᱩᱠᱩ ᱧᱚᱜᱚᱜ ᱠᱟᱱᱟ, ᱛᱷᱚᱲᱟ ᱜᱟᱡᱟ ᱧᱚᱜ ᱠᱤᱱ ᱟᱹᱭᱠᱟᱹᱣ ᱮᱫᱟ ᱯᱟᱥᱮᱡ᱾ ᱟᱹᱰᱤ, ᱦᱮᱸ? ᱟᱹᱰᱤ ᱢᱚᱡᱽ ᱢᱟᱡᱟ ᱜᱮ? ᱠᱟᱱᱟ ᱱᱚᱰᱮ᱾ ᱦᱮᱸ᱾ ᱜᱟᱡᱟ᱾ ᱜᱟᱡᱟ ᱟᱹᱭᱠᱟᱹᱜ ᱠᱟᱱᱟ᱾ ᱟᱢ ᱠᱚᱢ ᱧᱚᱜ ᱤᱭᱟᱹᱜ ᱠᱟᱱᱟ, ᱤᱧ ᱪᱮᱫ ᱞᱮᱠᱟ ᱨᱟᱸᱜᱟᱣ ᱧᱚᱜ᱾ ᱪᱮᱫ ᱞᱮᱠᱟ ᱠᱟᱹᱴᱤᱡ ᱨᱮᱵᱮᱱ ᱠᱩᱠᱩ ᱵᱟᱲᱟ ᱞᱮᱱᱟ ᱥᱮ ᱵᱟᱝ ᱱᱚᱝᱠᱟ? ᱠᱩᱠᱩ ᱮᱠᱫᱚᱢ ᱟᱹᱰᱤ ᱠᱟᱡᱟᱠ ᱞᱮ ᱠᱩᱠᱩ ᱠᱟᱱᱟ᱾ ᱵᱟᱵᱮᱨ ᱛᱮ ᱛᱚᱞ ᱠᱟᱛᱮ, ᱦᱟᱝ, ᱫᱟᱨᱮ ᱨᱮ? ᱵᱟᱵᱮᱨ ᱨᱮ ᱛᱚᱞ ᱠᱟᱛᱮ ᱯᱩᱨᱟᱹ᱾ ᱦᱮᱡ ᱠᱟᱛᱮ ᱱᱚᱜᱼᱚᱭ ᱛᱤᱦᱤᱧ ᱠᱩᱠᱩᱭᱮᱱ ᱛᱮ᱾ ᱱᱚᱸᱰᱮ ᱫᱚ ᱜᱮᱱᱰᱟ ᱠᱟᱱᱟᱭ, ᱚᱸᱰᱮ ᱜᱮᱱᱰᱟ ᱠᱚ ᱡᱩᱛ ᱠᱟᱫᱮᱭᱟ᱾ ᱱᱚᱝᱠᱟ ᱛᱮ ᱪᱟᱞᱟᱣ ᱠᱟᱛᱮ ᱮᱠᱫᱚᱢ ᱦᱟᱱᱮ ᱦᱟᱱᱛᱮ ᱟᱹᱰᱤ ᱡᱤᱞᱤᱧ ᱡᱩᱛ ᱤᱫᱤ ᱟᱠᱟᱫ ᱜᱮᱭᱟ ᱠᱚ ᱦᱟᱱᱛᱮ ᱦᱚᱸ᱾ ᱟᱨ ᱟᱹᱣᱨᱤ ᱠᱚᱢᱯᱞᱤᱴᱚᱜ ᱛᱮ ᱤᱱᱟᱹᱜ ᱢᱟᱡᱟ ᱫᱚ ᱵᱟᱝ ᱧᱮᱞᱚᱜ ᱠᱟᱱᱟ, ᱮᱱ ᱨᱮᱦᱚᱸ ᱥᱟᱹᱛ ᱞᱮᱠᱷᱟᱡ ᱠᱚ ᱯᱟᱥᱮᱡ ᱟᱨ ᱛᱮᱫ ᱢᱟᱡᱟ ᱧᱮᱞᱚᱜᱼᱟ᱾ ᱦᱟᱱᱮ ᱦᱟᱱᱟ ᱫᱚ ᱦᱟᱱᱮ ᱯᱤᱠᱱᱤᱠ ᱯᱞᱮᱥ, ᱱᱚᱣᱟ ᱥᱩᱨ ᱨᱮᱜᱮ ᱠᱚ ᱡᱩᱛ ᱟᱠᱟᱫᱟ᱾ ᱱᱚᱜᱼᱚᱭ ᱚᱱᱟ ᱵᱩᱨᱩ ᱫᱷᱟᱥᱟᱣ ᱧᱮᱞᱚᱜ ᱚᱠᱟᱴᱟᱜ ᱦᱟᱱᱛᱮ ᱟᱹᱛᱩ ᱥᱮᱫ ᱠᱷᱚᱱ, ᱚᱱᱟᱜᱮ᱾ ᱱᱚᱣᱟ ᱫᱚ ᱯᱤᱠᱱᱤᱠ ᱯᱞᱮᱥ ᱠᱟᱱᱟ ᱟᱨ ᱚᱱᱟ ᱥᱩᱨ ᱨᱮᱜᱮ ᱚᱱᱟ ᱯᱟᱨᱠ ᱫᱚ᱾ ᱱᱚᱜᱼᱚᱭ ᱦᱟᱸᱰᱮ ᱚᱱᱟ ᱯᱟᱨᱠ ᱠᱷᱚᱱ ᱫᱚᱞᱮ ᱩᱰᱩᱠ ᱦᱮᱡ ᱮᱱᱟ᱾ ᱱᱤᱛᱚᱜ ᱫᱚ ᱚᱱᱛᱮ ᱞᱮ ᱦᱮᱡ ᱮᱱᱟ, ᱮᱠᱫᱚᱢ ᱱᱚᱣᱟ ᱵᱷᱩᱴᱟᱱ ᱥᱮᱫ ᱞᱮ ᱦᱮᱡ ᱮᱱᱟ᱾ ᱱᱚᱛᱮ ᱦᱟᱸᱜ ᱞᱮ ᱩᱰᱩᱠ ᱦᱮᱡ ᱠᱟᱱᱟ, ᱱᱚᱣᱟ ᱠᱚᱨᱮ ᱫᱚᱞᱚᱝ ᱠᱚ ᱦᱟᱸᱜ᱾ ᱟᱨ ᱚᱱᱛᱮ ᱞᱟᱦᱟ ᱥᱮᱫ ᱦᱟᱸᱜ ᱞᱮ ᱪᱟᱞᱟᱜ ᱠᱟᱱᱟ, ᱦᱟᱱᱮ ᱧᱮᱧᱮᱞ ᱵᱷᱮᱫ ᱨᱮᱜᱮ ᱦᱟᱸᱜ ᱛᱟᱦᱮᱱ ᱯᱮ ᱦᱟᱸᱜ, ᱚᱠᱟ ᱠᱚᱨᱮ ᱞᱮ ᱫᱟᱬᱟᱭᱮᱫᱟ᱾ ᱱᱚᱜᱼᱚᱭ ᱱᱮᱸᱰᱮ ᱠᱷᱚᱱ ᱱᱤᱛᱚᱜ ᱫᱚ ᱵᱷᱩᱴᱟᱱ ᱠᱷᱚᱱ ᱞᱮ ᱩᱰᱩᱠ ᱱᱟ᱾ ᱱᱮᱸᱰᱮ ᱵᱷᱤᱰᱤᱭᱳ ᱫᱚ ᱢᱟ ᱱᱮᱸᱰᱮ ᱜᱮ ᱢᱩᱪᱟᱹᱫ ᱠᱟᱫᱟ ᱛᱮᱦᱮᱧᱟᱜ ᱫᱚ᱾ ᱢᱟ ᱥᱟᱱᱟᱢ ᱜᱮ ᱡᱚᱦᱟᱨ᱾